ᱥᱟᱞᱟ ᱫᱟᱠᱟ ᱡᱚᱢ᱾ ᱠᱷᱟᱹᱴᱩᱣᱟᱹ ᱢᱟ ᱪᱮᱫ ᱦᱚᱸ ᱵᱟᱹᱱᱩᱜ ᱛᱟᱢ, ᱟᱨ ᱠᱷᱟᱹᱞᱤ ᱫᱟᱠᱟ ᱡᱚᱢ᱾ ᱥᱟᱞᱟ ᱰᱮᱞᱤ ᱜᱮ ᱪᱮᱫ ᱠᱚ ᱢᱮᱱᱟ, ᱵᱟᱹᱴᱤ ᱛᱷᱟᱹᱨᱤᱢ ᱫᱚᱦᱚ ᱠᱟᱜᱼᱟ ᱟᱨ ᱰᱮᱞᱤ ᱜᱮ ᱫᱟᱹᱲᱟ᱾ ᱛᱤᱦᱤᱧ ᱡᱩᱫᱤ ᱵᱟᱹᱴᱤ ᱛᱷᱟᱹᱨᱤ ᱡᱩᱫᱤᱢ ᱫᱚᱦᱚ ᱦᱚᱴᱚ ᱠᱟᱜᱼᱟ, ᱛᱟᱦᱞᱮ ᱫᱟᱞᱮᱫ ᱢᱮ ᱥᱟᱞᱟ᱾ ᱫᱟᱠᱟ ᱡᱚᱢ ᱛᱮ ᱰᱮᱞᱤ ᱜᱮ ᱫᱟᱹᱲ, ᱵᱟᱛᱨᱟᱜ ᱢᱮ᱾ ᱥᱟᱞᱟ, ᱤᱧ ᱵᱟᱵᱟᱭ ᱢᱮᱱ ᱠᱟᱫᱤᱧᱟ, ᱛᱷᱟᱹᱨᱤ ᱵᱟᱹᱴᱤᱢ ᱫᱚᱦᱚ ᱞᱮᱠᱷᱟᱱ ᱮᱜᱮᱨᱮᱢ ᱯᱟᱲᱟᱜᱼᱟ, ᱫᱟᱞᱮᱢ ᱯᱟᱲᱟᱜᱼᱟ᱾ ᱥᱟᱞᱟ, ᱮᱠ ᱠᱟᱢ, ᱛᱷᱟᱹᱨᱤ ᱵᱟᱹᱴᱤ ᱫᱚ ᱵᱟᱹᱧ ᱫᱚᱦᱚᱭᱟ᱾ ᱛᱷᱟᱹᱨᱤ ᱵᱟᱹᱴᱤ᱾ ᱥᱟᱞᱟ ᱢᱟ ᱫᱚ ᱪᱮᱫ ᱮᱢ ᱢᱮᱛᱟᱹᱧᱟ ᱤᱧ ᱵᱟᱵᱟ? ᱥᱟᱞᱟ ᱢᱮᱱ ᱠᱟᱫᱤᱧᱟ ᱛᱷᱟᱹᱨᱤ ᱟᱞᱚᱢ ᱫᱚᱦᱚᱭᱟ, ᱛᱚ ᱵᱟᱹᱧ ᱫᱚᱦᱚ ᱠᱟᱫ ᱛᱤᱧ ᱟᱠᱟ ᱟᱠᱟ ᱢᱟ ᱪᱮᱫ ᱮᱢ ᱢᱮᱛᱟᱹᱧᱟ, ᱦᱟᱯᱮ ᱚᱸᱰᱮᱧ ᱫᱩᱲᱩᱵ ᱡᱤᱨᱟᱹᱣ ᱮᱱᱟ᱾ ᱥᱟᱞᱟ ᱢᱟ ᱱᱤᱛᱚᱜ ᱤᱧ ᱵᱟ ᱪᱮᱫ ᱮᱢ ᱢᱮᱛᱟᱹᱧᱟ? ᱥᱟᱞᱟ ᱢᱮᱛᱟᱫᱤᱧ ᱛᱟᱦᱮᱱᱟ ᱵᱟᱹᱴᱤ ᱛᱷᱟᱹᱨᱤ ᱟᱞᱚᱢ ᱫᱚᱦᱚᱭᱟ, ᱵᱟᱹᱧ ᱫᱚᱦᱚᱭᱟ᱾ ᱥᱟᱞᱟ ᱚᱸᱰᱮᱧ ᱟᱠᱟᱣ ᱠᱟᱜᱼᱟ᱾ ᱢᱮᱱᱫᱟ, ᱱᱚᱣᱟ ᱫᱚ ᱪᱮᱫ ᱠᱟᱱᱟ? ᱱᱤᱛ ᱦᱚᱸ ᱢᱮᱛᱟᱫᱤᱧ ᱛᱟᱦᱮᱱᱟ, ᱫᱟᱠᱟ ᱡᱚᱢ ᱠᱟᱛᱮ ᱰᱮᱞᱤ ᱜᱮᱢ ᱫᱚᱦᱚᱭᱮᱫᱟ, ᱟᱫᱚ ᱢᱮᱛᱟᱫᱤᱧ ᱛᱟᱦᱮᱱᱟ ᱟᱞᱚᱢ ᱫᱚᱦᱚᱭᱟ, ᱠᱷᱟᱱ ᱫᱟᱞᱤᱧᱟ ᱛᱚ ᱵᱟᱵᱟ, ᱟᱫᱚ ᱚᱱᱟ ᱤᱭᱠᱟᱹᱛᱮ ᱟᱠᱟᱣ ᱠᱟᱜᱼᱟ ᱵᱚᱞᱮ, ᱟᱫᱚ ᱵᱟᱹᱧ ᱫᱚᱦᱚ ᱠᱟᱜᱼᱟ, ᱟᱠᱟᱣ ᱠᱟᱜ ᱟᱹᱧ᱾ ᱟᱞᱞᱟ ᱜᱮ ᱡᱚᱢ ᱵᱤᱴᱤ ᱠᱟᱱ ᱱᱚᱜᱼᱚ ᱱᱚᱝᱠᱟ᱾ ᱟᱪᱪᱷᱟ ᱞᱟᱝ ᱵᱟᱛᱨᱟᱣ ᱢᱮ, ᱴᱷᱤᱠ ᱜᱮᱭᱟ, ᱧᱟᱢ ᱜᱮ ᱫᱩᱲᱩᱵ ᱛᱟᱨᱟ ᱠᱚᱜ ᱚᱸᱰᱮ ᱦᱟᱸᱜ, ᱥᱟᱞᱟ ᱫᱟᱠᱟ ᱡᱚᱢ ᱛᱮ ᱚᱸᱰᱮ ᱟᱠᱟ᱾ ᱱᱮᱛᱟᱨ ᱠᱚ ᱥᱟᱞᱟ ᱵᱩᱡᱷᱟᱹᱣ ᱜᱮ ᱵᱟᱠᱚ ᱵᱩᱡᱷᱟᱹᱣᱟ ᱥᱟᱞᱟ᱾ ᱢᱮᱛᱟᱭ ᱠᱟᱹᱱᱟᱹᱧ ᱟᱞᱚᱢ ᱫᱚᱦᱚᱭᱟ, ᱛᱷᱟᱹᱨᱤ ᱵᱟᱹᱴᱤ ᱴᱷᱮᱱ ᱟᱞᱚᱢ ᱫᱚᱦᱚᱭᱟ, ᱱᱤᱭᱟᱹ ᱢᱟ ᱦᱟᱱᱮᱢ ᱟᱠᱟᱜᱼᱟ᱾ ᱪᱮᱫ ᱢᱮᱛᱟ ᱠᱚᱣᱟ ᱱᱮᱛᱟᱨ ᱜᱤᱫᱽᱨᱟᱹ ᱠᱚ ᱠᱷᱟᱨᱟ, ᱥᱟᱞᱟ ᱵᱚᱠᱟ ᱜᱮ᱾